ᱡᱚᱦᱟᱨ ᱜᱮ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱟᱦᱴᱟ ᱠᱷᱚᱱᱟᱜ ᱯᱟᱱᱰᱚᱵᱮᱥᱣᱚᱨ ᱵᱞᱚᱠ ᱠᱚᱢᱤᱴᱤ, ᱯᱟᱱᱰᱚᱵᱮᱥᱣᱚᱨ ᱛᱷᱟᱱᱟ ᱨᱮ ᱛᱤᱦᱤᱧ ᱟᱞᱮ ᱞᱮ ᱥᱮᱴᱮᱨ ᱟᱠᱟᱱᱟ᱾ ᱛᱤᱦᱤᱧ ᱞᱮ ᱥᱮᱴᱮᱨ ᱟᱠᱟᱱᱟ ᱟᱨ ᱟᱞᱮ ᱠᱚ ᱛᱟᱞᱟᱨᱮ ᱢᱮᱱᱟᱜ ᱠᱤᱱᱟᱹ ᱯᱟᱱᱰᱚᱵᱮᱥᱣᱚᱨ ᱵᱞᱚᱠ ᱯᱨᱮᱥᱤᱰᱮᱱᱴ ᱢᱟᱱᱚᱛᱟᱱ ᱡᱚᱞᱚᱫᱷᱚᱨ ᱦᱮᱢᱵᱨᱚᱢ, ᱥᱟᱶᱛᱮ ᱯᱟᱱᱰᱚᱵᱮᱥᱣᱚᱨ ᱨᱮᱱ ᱵᱞᱚᱠ ᱥᱮᱠᱨᱮᱴᱟᱨᱤ ᱢᱟᱱᱚᱛᱟᱱ ᱵᱷᱚᱠᱛᱚ ᱢᱟᱨᱟᱱᱰᱤ ᱜᱚᱢᱠᱮ᱾ ᱡᱚᱞᱚᱫᱷᱚᱨ ᱦᱮᱢᱵᱨᱚᱢ ᱜᱚᱢᱠᱮ ᱴᱷᱮᱱ ᱠᱷᱚᱱ ᱢᱤᱫ ᱵᱟᱨ ᱠᱟᱛᱷᱟ ᱵᱚᱱ ᱵᱩᱡᱟ, ᱛᱤᱦᱤᱧ ᱪᱮᱫᱟᱜ ᱛᱷᱟᱱᱟ ᱦᱮᱡ ᱞᱟᱹᱠᱛᱤ ᱯᱟᱲᱟᱣ ᱮᱱᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱪᱮᱫ ᱦᱚᱛᱮᱡ ᱛᱮ ᱛᱤᱦᱤᱧ ᱫᱚ ᱛᱷᱟᱱᱟ ᱦᱮᱡ ᱦᱩᱭ ᱞᱮᱱᱟ? ᱛᱤᱦᱤᱧ ᱛᱷᱟᱱᱟ ᱦᱮᱡ ᱦᱩᱭ ᱠᱟᱱᱟ ᱱᱤᱭᱟᱹ ᱠᱷᱟᱹᱛᱤᱨ ᱛᱮ ᱡᱮ ᱟᱵᱚ ᱡᱷᱟᱲᱠᱷᱚᱸᱰ ᱨᱮᱱ ᱡᱟᱦᱟᱸ ᱢᱩᱠᱠᱷᱚᱢᱚᱱᱛᱨᱤ ᱦᱮᱢᱚᱱᱛᱚ ᱥᱚᱨᱮᱱ ᱵᱤᱫᱮᱥ ᱠᱷᱚᱱ, ᱢᱟᱱᱮ ᱡᱟᱨᱢᱟᱱ ᱠᱷᱚᱱ, ᱱᱮᱫᱟᱨᱞᱮᱱᱰ ᱠᱷᱚᱱ, ᱥᱩᱭᱡᱟᱨᱞᱮᱱᱰ ᱠᱷᱚᱱ ᱢᱮᱞ ᱛᱮ ᱠᱚ ᱠᱩᱞ ᱠᱟᱣᱫᱮᱭᱟ, ᱟᱢ ᱫᱚ ᱟᱹᱰᱤ ᱵᱟᱹᱲᱤᱡ ᱮᱢ ᱠᱟᱹᱢᱤᱭᱮᱫᱟ, ᱚᱱᱟ ᱠᱷᱟᱹᱛᱤᱨ ᱛᱮ ᱟᱢ ᱫᱚᱞᱮ ᱜᱚᱡ ᱢᱮᱭᱟ, ᱟᱢᱨᱮᱱ ᱯᱷᱮᱢᱤᱞᱤ ᱥᱟᱶᱞᱮ, ᱯᱷᱮᱢᱤᱞᱤ ᱦᱚᱸᱞᱮ ᱜᱚᱡ ᱩᱛᱟᱹᱨ ᱠᱚᱣᱟ᱾ ᱚᱱᱟ ᱛᱮᱦᱮᱧ ᱥᱟᱨᱟ ᱯᱚᱥᱪᱤᱢ ᱵᱟᱝᱞᱟ ᱯᱨᱚᱛᱤᱴᱤ ᱛᱷᱟᱱᱟ ᱨᱮᱞᱮ ᱡᱚᱢᱟ ᱠᱮᱜᱼᱟ, ᱚᱱᱟ ᱞᱮ ᱵᱤᱨᱳᱫᱷ ᱮᱫᱟ᱾ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱯᱚᱠᱠᱷᱚ ᱠᱷᱚᱱ ᱚᱱᱟ ᱞᱮ ᱵᱤᱨᱳᱫᱷ ᱮᱜᱼᱟ᱾ ᱟᱨ ᱥᱟᱨᱟ ᱵᱷᱟᱨᱚᱛ ᱵᱚᱨᱥᱚ ᱨᱮ ᱛᱤᱱᱟᱹᱜ ᱟᱹᱫᱤᱵᱟᱹᱥᱤ ᱥᱟᱱᱛᱟᱲ ᱠᱚ ᱢᱮᱱᱟᱜ ᱠᱚᱣᱟ, ᱥᱟᱱᱟᱢ ᱱᱚᱣᱟ ᱠᱚ ᱵᱤᱨᱳᱫᱷ ᱮᱜᱼᱟ᱾ ᱛᱮᱦᱮᱧ ᱢᱩᱠᱠᱷᱚᱢᱚᱱᱛᱨᱤ ᱞᱮᱠᱟᱱ ᱦᱚᱲ ᱛᱮᱦᱮᱧ ᱫᱷᱚᱢᱠᱤ ᱠᱚ ᱮᱢᱟᱭ ᱠᱟᱱᱟ ᱠᱚ, ᱜᱚᱡᱮᱭᱟ᱾ ᱥᱟᱱᱛᱟᱲ ᱞᱟᱹᱜᱤᱫ ᱵᱷᱟᱹᱞᱤᱭ ᱠᱟᱹᱢᱤᱭᱟ, ᱠᱟᱹᱴᱤᱡ ᱨᱮᱸᱜᱮᱡ ᱱᱟᱪᱟᱨ ᱦᱚᱲ ᱞᱟᱹᱜᱤᱫ ᱵᱷᱟᱹᱞᱤᱭ ᱠᱟᱹᱢᱤᱭᱟ᱾ ᱚᱱᱟ ᱠᱷᱟᱹᱛᱤᱨ ᱤᱝᱜᱤᱛ, ᱱᱩᱠᱩ ᱵᱤᱡᱮᱯᱤ ᱥᱚᱨᱠᱟᱨ ᱛᱤᱱᱟᱹᱜ ᱫᱤᱱ ᱱᱚᱰᱮ ᱡᱷᱟᱲᱠᱷᱚᱸᱰ ᱨᱮ ᱛᱟᱦᱮᱸ ᱠᱟᱱᱟ, ᱩᱱᱟᱹᱜ ᱫᱤᱱ ᱦᱚᱲᱟᱜ ᱵᱟᱹᱲᱤᱡ ᱪᱷᱟᱲᱟ ᱢᱚᱡᱽ ᱫᱚ ᱪᱮᱫ ᱦᱚᱸ ᱠᱟᱹᱢᱤ ᱵᱟᱝ ᱦᱩᱭ ᱞᱮᱱᱟ᱾ ᱚᱱᱟ ᱛᱮᱦᱮᱧ ᱦᱮᱢᱚᱱᱛᱚ ᱥᱚᱨᱠᱟᱨ ᱟᱹᱰᱤ ᱢᱚᱡᱽ ᱮ ᱠᱟᱹᱢᱤᱭᱟ, ᱟᱹᱰᱤ ᱱᱟᱯᱟᱭᱮ ᱠᱟᱹᱢᱤᱭᱮᱫᱟ᱾ ᱚᱱᱟ ᱠᱷᱟᱹᱛᱤᱨ ᱩᱱᱠᱩ ᱥᱚᱲᱭᱚᱱᱛᱨᱚ ᱠᱚ ᱨᱟᱪᱟᱣᱮᱜᱼᱟ, ᱵᱟᱝᱢᱟ ᱩᱱᱤ ᱠᱚ ᱜᱚᱡᱮᱭᱟ᱾ ᱱᱚᱣᱟ ᱡᱩᱫᱤ ᱚᱱᱠᱟ ᱦᱩᱭᱩᱜᱼᱟ, ᱮᱸᱰᱮᱠᱷᱟᱱ ᱥᱟᱨᱟ ᱵᱷᱟᱨᱚᱛ ᱫᱤᱥᱚᱢ ᱨᱮᱱ ᱛᱤᱱᱟᱹᱜ ᱟᱹᱫᱤᱵᱟᱹᱥᱤ ᱥᱟᱱᱛᱟᱲ ᱢᱮᱱᱟᱜ ᱠᱚᱣᱟ, ᱥᱟᱱᱟᱢ ᱟᱞᱮ ᱨᱟᱥᱛᱟ ᱨᱮᱞᱮ ᱟᱬᱜᱚᱱᱟ᱾ ᱡᱚᱦᱟᱨ ᱜᱮ᱾ ᱯᱟᱱᱰᱚᱵᱮᱥᱣᱚᱨ ᱵᱞᱚᱠ ᱨᱮᱱ ᱵᱞᱚᱠ ᱯᱨᱮᱥᱤᱰᱮᱱᱴ ᱡᱚᱞᱚᱫᱷᱚᱨ ᱦᱮᱢᱵᱨᱚᱢ, ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ᱾ ᱡᱚᱦᱟᱨ᱾ ᱟᱞᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱫᱩᱨᱜᱟᱯᱩᱨ ᱯᱷᱩᱞᱯᱩᱨ ᱵᱞᱚᱠ ᱯᱟᱦᱴᱟ ᱠᱷᱚᱱ ᱛᱮᱦᱮᱧ ᱞᱟᱣᱫᱟ ᱛᱷᱟᱱᱟ ᱨᱮ, ᱫᱩᱨᱜᱟᱯᱩᱨ ᱯᱷᱩᱞᱯᱩᱨ ᱛᱷᱟᱱᱟ ᱨᱮ ᱢᱤᱫᱴᱟᱝ ᱰᱮᱯᱩᱴᱮᱥᱚᱱ ᱠᱚᱯᱤ ᱞᱮ ᱡᱚᱢᱟ ᱦᱚᱴᱚ ᱠᱟᱫᱟ, ᱡᱟᱦᱟᱸ ᱫᱚ ᱟᱵᱚ ᱟᱹᱫᱤᱵᱟᱹᱥᱤ ᱨᱮᱱ ᱮᱠᱢᱟᱛᱨᱚ ᱥᱤᱮᱢ ᱢᱟᱱᱚᱛᱟᱱ ᱦᱮᱢᱚᱱᱛ ᱥᱚᱨᱮᱱ, ᱡᱟᱦᱟᱸᱭ ᱫᱚ ᱡᱷᱟᱲᱠᱷᱚᱸᱰ ᱨᱮᱱ ᱥᱤᱮᱢ ᱠᱟᱱᱟᱭ, ᱩᱱᱤ ᱢᱮᱞ ᱢᱟᱨᱯᱷᱚᱛ ᱟᱡ, ᱟᱡᱨᱮᱱ ᱚᱲᱟᱜ ᱦᱚᱲ ᱜᱚᱡᱮ ᱨᱮᱱᱟᱜ ᱢᱤᱫᱴᱮᱱ ᱫᱷᱚᱢᱠᱤ ᱠᱚ ᱮᱢᱟᱭ ᱠᱟᱱᱟ᱾ ᱛᱚ ᱟᱞᱮ ᱱᱚᱣᱟ ᱰᱮᱯᱩᱴᱮᱥᱚᱱ ᱢᱟᱫᱽᱫᱷᱚᱢ ᱛᱮ ᱱᱤᱭᱟᱹ ᱜᱮ ᱵᱟᱨᱛᱟ ᱞᱮ ᱮᱢᱚᱜ ᱠᱟᱱᱟ ᱫᱤᱥᱚᱢ ᱦᱚᱲ ᱴᱷᱮᱱ, ᱥᱮ ᱥᱤᱮᱢ ᱜᱚᱢᱠᱮ ᱴᱷᱮᱱ ᱡᱮ ᱟᱞᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱨᱮᱱ ᱠᱚᱲᱟ ᱠᱚ ᱥᱮ ᱜᱟᱹᱠᱷᱩᱲᱤᱭᱟᱹ ᱥᱟᱱᱟᱢ ᱠᱚᱜᱮ ᱟᱞᱮ ᱟᱢ ᱥᱟᱶᱛᱮ ᱢᱮᱱᱟᱜ ᱞᱮᱭᱟ ᱟᱨ ᱥᱚᱵ ᱥᱚᱢᱚᱭ ᱞᱮ ᱛᱟᱦᱮᱱᱟ᱾ ᱡᱚᱦᱟᱨ᱾ ᱟᱨ ᱥᱟᱶᱛᱮ ᱟᱞᱮᱭᱟᱜ ᱰᱤᱢᱟᱱᱰ ᱱᱚᱣᱟ ᱦᱚᱸ ᱛᱟᱦᱮᱱ ᱠᱟᱱᱟ ᱡᱮ ᱡᱟᱦᱟᱸᱭ ᱠᱚ ᱱᱚᱣᱟ ᱫᱷᱩᱢᱠᱤ ᱠᱚ ᱮᱢᱟᱭ ᱠᱟᱱᱟ, ᱚᱱᱟ ᱨᱮᱱᱟᱜ ᱢᱤᱫᱴᱟᱝ ᱡᱟᱸᱪ ᱦᱩᱭᱩᱜ ᱢᱟ ᱟᱨ ᱩᱱᱠᱩ ᱥᱟᱵ ᱨᱮᱱᱟᱜ ᱵᱮᱵᱚᱥᱛᱷᱟ ᱦᱩᱭᱩᱜ ᱢᱟ ᱟᱨ ᱩᱯᱚᱡᱩᱠᱛᱚ ᱡᱟ ᱥᱟᱥᱛᱤ ᱮᱢ ᱨᱮᱱᱟᱜ ᱫᱚᱨᱠᱟᱨ, ᱚᱱᱟ ᱮᱢ ᱦᱩᱭᱩᱜ ᱢᱟ᱾ ᱛᱟᱪᱷᱟᱲᱟ ᱟᱞᱮ ᱯᱚᱥᱪᱤᱢ ᱵᱚᱨᱫᱷᱚᱢᱟᱱ ᱟᱹᱫᱤᱵᱟᱹᱥᱤ ᱜᱟᱶᱛᱟ ᱥᱟᱶᱛᱮ ᱟᱨᱚ ᱟᱵᱚ ᱟᱹᱫᱤᱵᱟᱹᱥᱤ ᱥᱚᱢᱟᱡᱽ ᱨᱟᱥᱛᱟ ᱨᱮ ᱯᱷᱮᱰᱚᱜ ᱞᱟᱹᱜᱤᱫ ᱨᱮᱰᱤ ᱢᱮᱱᱟᱜ ᱞᱮᱭᱟ ᱟᱨ ᱞᱮ ᱛᱟᱦᱮᱱᱟ᱾ ᱡᱚᱦᱟᱨ᱾ ᱡᱚᱦᱟᱨ ᱜᱮ᱾ ᱵᱟᱸᱠᱩᱲᱟ ᱰᱤᱥᱴᱨᱤᱠᱴ ᱪᱷᱟᱛᱱᱟ ᱛᱷᱟᱱᱟ ᱥᱟᱸᱜᱮ ᱵᱚᱭᱦᱟ ᱨᱮᱱ ᱜᱟᱶᱛᱟ ᱨᱮᱱ ᱠᱚᱲᱟ ᱠᱚ ᱛᱮᱦᱮᱧ ᱪᱮᱫ ᱞᱟᱹᱜᱤᱫ ᱠᱚ ᱪᱟᱞᱟᱣ ᱞᱮᱱᱟ ᱜᱟᱶᱛᱟ ᱨᱮᱱ ᱜᱟᱹᱠᱷᱩᱲᱤᱭᱟᱹ ᱡᱤᱛ ᱦᱮᱢᱵᱨᱚᱢ ᱴᱷᱮᱱ, ᱱᱚᱣᱟ ᱠᱟᱹᱴᱤᱡ ᱵᱚᱱ ᱵᱟᱰᱟᱭ ᱡᱚᱝ ᱞᱮᱜᱮ᱾ ᱥᱟᱱᱟᱢ ᱠᱚᱜᱮ ᱡᱚᱦᱟᱨ᱾ ᱟᱹᱞᱤᱧ ᱜᱮ ᱡᱤᱛ ᱦᱮᱢᱵᱨᱚᱢ᱾ ᱛᱮᱦᱮᱧ ᱟᱞᱮ ᱵᱟᱸᱠᱩᱲᱟ ᱰᱤᱥᱴᱨᱤᱠᱴ ᱨᱮᱱᱟᱜ ᱪᱷᱟᱛᱱᱟ ᱛᱷᱟᱱᱟ ᱨᱮ ᱥᱟᱸᱜᱮ ᱵᱚᱭᱦᱟ ᱜᱟᱶᱛᱟ ᱛᱚᱨᱚᱯ ᱠᱷᱚᱱ ᱢᱤᱫᱴᱮᱡ ᱰᱮᱯᱩᱴᱮᱥᱚᱱ ᱞᱮ ᱡᱚᱢᱟ ᱠᱮᱜᱼᱟ᱾ ᱡᱟᱦᱟᱸ ᱠᱷᱟᱹᱛᱤᱨ ᱞᱮ ᱡᱚᱢᱟ ᱠᱮᱜᱼᱟ, ᱚᱱᱟ ᱫᱚ ᱦᱩᱭᱩᱜ ᱠᱟᱱᱟ, ᱟᱨ ᱚᱱᱟ ᱤᱭᱟᱹ ᱨᱮᱱᱟᱜ ᱨᱤᱥᱤᱵᱷ ᱠᱚᱯᱤ ᱫᱚ ᱦᱩᱭᱩᱜ ᱠᱟᱱᱟ ᱱᱚᱜᱼᱚᱭ᱾ ᱛᱚ ᱛᱮᱦᱮᱧ ᱟᱵᱚ ᱡᱷᱟᱲᱠᱷᱚᱸᱰ ᱫᱤᱥᱚᱢ ᱨᱮᱱ ᱥᱤᱮᱢ ᱜᱚᱢᱠᱮ ᱦᱮᱢᱚᱱᱛ ᱥᱚᱨᱮᱱ ᱜᱚᱢᱠᱮ ᱛᱟᱹᱠᱤᱱ ᱵᱤᱫᱮᱥ ᱠᱷᱚᱱᱟᱜ ᱤᱢᱮᱞ ᱫᱟᱨᱟ ᱵᱟᱨ ᱵᱟᱨ ᱫᱷᱟᱣ ᱫᱷᱚᱢᱠᱤ ᱠᱚ ᱮᱢ ᱠᱟᱜ ᱠᱤᱱᱟ, ᱡᱟᱦᱟᱸ ᱨᱮᱠᱚ ᱞᱟᱹᱭ ᱠᱟᱜᱼᱟ ᱡᱮ ᱟᱹᱠᱤᱱ ᱥᱮ ᱟᱹᱠᱤᱱ ᱨᱮᱱ ᱜᱷᱟᱨᱚᱸᱡᱽ ᱜᱚᱡ ᱠᱤᱱᱟ ᱠᱚ ᱢᱮᱱᱛᱮ᱾ ᱛᱚ ᱚᱱᱟ ᱠᱷᱟᱹᱛᱤᱨ ᱛᱮ ᱟᱞᱮᱭᱟᱜ ᱫᱟᱹᱵᱤ ᱥᱮ ᱛᱮᱦᱮᱧ ᱥᱟᱨᱟ ᱯᱚᱥᱪᱤᱢ ᱵᱟᱝᱞᱟ ᱨᱮ ᱛᱮᱦᱮᱧ ᱟᱯᱟᱱ ᱟᱹᱯᱤᱱ ᱛᱷᱟᱱᱟ ᱨᱮ ᱥᱟᱱᱟᱢ ᱠᱚᱜᱮ ᱛᱮᱦᱮᱧ ᱟᱣᱟᱡᱽ ᱞᱮ ᱨᱟᱠᱟᱵ ᱮᱫᱟ ᱥᱮ ᱰᱮᱯᱩᱴᱮᱥᱚᱱ ᱞᱮ ᱡᱚᱢᱟᱭᱮᱫᱼᱟ ᱡᱮ ᱱᱩᱠᱩ ᱡᱟᱦᱟᱸᱭ ᱱᱚᱝᱠᱟᱱᱟᱜ ᱠᱟᱱᱰᱚ ᱠᱚ ᱜᱷᱚᱴᱟᱣᱮᱫᱼᱟ ᱥᱮ ᱡᱟᱦᱟᱸᱭ ᱥᱚᱲᱚᱡᱚᱱᱛᱨᱚ ᱠᱚ ᱪᱟᱹᱞᱩᱭᱮᱫᱼᱟ, ᱩᱱᱠᱩ ᱡᱮᱱᱚ ᱥᱟᱡᱟ ᱠᱚ ᱧᱟᱢ ᱢᱟ, ᱟᱞᱮᱭᱟᱜ ᱱᱚᱣᱟ ᱫᱟᱹᱵᱤ᱾ ᱟᱨ ᱱᱚᱝᱠᱟ ᱜᱮ ᱡᱩᱫᱤ ᱦᱩᱭ ᱤᱫᱤᱜᱼᱟ ᱥᱮ ᱱᱚᱝᱠᱟᱱᱟᱜ ᱫᱷᱚᱢᱠᱤ ᱮᱢ ᱨᱮᱱᱟᱜ ᱠᱚ ᱪᱮᱥᱴᱟᱭᱟ, ᱟᱞᱮ ᱫᱚ ᱠᱤᱱᱛᱩ ᱨᱟᱥᱛᱟ ᱨᱮ ᱟᱬᱜᱚᱜ ᱛᱮᱞᱮ ᱵᱟᱫᱽᱫᱷᱚᱜᱼᱟ᱾ ᱟᱡᱠᱮ আমরা ᱥᱟᱸᱜᱮ ᱵᱚᱭᱦᱟ ᱜᱟᱶᱛᱟ ᱛᱚᱨᱚᱯ থেকে বাঁকুড়া ডিস্ট্রিক্ট ছাতনা থানাতে একটি ডেপুটেশন জমা দিলাম, যেটা হচ্ছে আমাদের ঝাড়খণ্ড সিএম হেমন্ত সোরেন মহাশয়কে ইমেলের দ্বারা ধমকি দেওয়া হয়েছে বিদেশ থেকে, যেখানে বলা হয়েছে উনি এবং ওনার ফ্যামিলিকে জানে মেরে দেবে। তো আমাদের দাবি বা সারা পশ্চিমবাংলার দাবি বা সারা ইন্ডিয়ার দাবি যে এর পিছনে যাদের যাদের হাত আছে, যারা ষড়যন্ত্র চালাচ্ছে, তাদেরকে যেন কঠোরভাবে শাস্তি দেওয়া হয়। এবং পরের ক্ষেত্রে যদি এরকম ঘটনা ঘটে থাকে, কেউ যদি ভেবে থাকেন, তাহলে কিন্তু আমরা রাস্তায় নামতে বাধ্য হব এবং জ্বালিয়ে দেব সারা দেশকে। ধন্যবাদ, নমস্কার, জোহার।